ᱱᱚᱥ ᱞᱟᱸᱜᱟ ᱪᱟᱵᱟᱭᱮᱱᱟ, ᱚᱸᱰᱮ ᱱᱚᱥ ᱜᱮ᱾ ᱮᱭᱟ, ᱥᱟᱹᱨᱤ ᱠᱟᱛᱷᱟ ᱢᱮᱱ ᱠᱮᱫᱟ ᱱᱚᱣᱟ᱾ ᱦᱮᱸ? ᱥᱟᱹᱨᱤ ᱫᱩᱞᱟᱹᱲ ᱫᱚ ᱢᱟᱥᱮ ᱚᱠᱟᱨᱮ ᱧᱟᱢᱚᱜᱼᱟ? ᱥᱟᱹᱨᱤ ᱜᱮ ᱢᱟᱥᱮ ᱞᱟᱹᱭ ᱢᱮ᱾ ᱚᱠᱟᱨᱮ ᱧᱟᱢᱚᱜᱼᱟ? ᱯᱮᱱᱴ ᱨᱮᱧ ᱵᱷᱚᱨᱟᱣ ᱞᱮᱢᱟ, ᱚᱲᱮᱡ ᱮᱱ, ᱵᱟᱝ ᱦᱤᱨᱤᱡ ᱮᱱᱟ᱾ ᱞᱟᱡᱟᱣ ᱵᱟᱭ ᱫᱩᱞᱟᱹᱲ ᱫᱚ ᱚᱠᱟᱨᱮ ᱧᱟᱢᱚᱜᱼᱟ? ᱟᱠᱟᱱ ᱥᱟᱞᱟ ᱵᱚᱫᱚᱥ ᱨᱩᱴᱤ ᱞᱟᱝ ᱦᱟᱛᱟᱣ ᱠᱟᱜᱼᱟ, ᱥᱟᱞᱟ ᱫᱩᱞᱟᱹᱲ ᱠᱚ ᱧᱟᱢᱚᱜ ᱠᱷᱟᱱ᱾ ᱮ ᱵᱟᱵᱟ, ᱥᱟᱞᱟ ᱱᱩᱭ ᱤᱱᱟᱹᱜ ᱠᱷᱟᱨᱟᱯᱟᱭ, ᱩᱱᱟᱹᱜ ᱫᱚᱜᱽᱞᱟ ᱦᱟᱭ, ᱨᱟᱸᱜᱟᱣ ᱦᱚᱪᱚᱧ, ᱱᱚᱜᱼᱚ ᱱᱚᱣᱟ ᱛᱮᱜᱮᱧ ᱮᱜᱮᱨᱮᱭᱟ ᱥᱮ᱾ ᱪᱮᱫ ᱞᱟᱹᱭᱟᱢ ᱠᱟᱹᱱᱟᱹᱧ, ᱢᱤᱫ ᱫᱷᱟᱣ ᱪᱟᱞᱟᱣ ᱱᱟᱞᱤᱧ, ᱢᱮᱞᱟ ᱧᱮᱞ ᱞᱤᱧ ᱪᱟᱞᱟᱣ ᱱᱟ, ᱠᱟᱹᱞᱤ ᱢᱮᱞᱟ ᱧᱮᱞ ᱞᱤᱧ ᱪᱟᱞᱟᱣ ᱱᱟ, ᱦᱟᱱᱮ ᱪᱮᱫ ᱠᱚ ᱢᱮᱛᱟᱜ ᱠᱟᱱᱟ, ᱪᱮᱫ ᱠᱟᱹᱞᱤᱭᱟ? ᱚ, ᱯᱤᱸᱰᱨᱟ, ᱯᱤᱸᱰᱨᱟ᱾ ᱚ, ᱯᱟᱸᱰᱨᱟ, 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 ᱯᱤᱸᱰᱨᱟ᱾ ᱫᱷᱟᱹᱨ᱾ ᱥᱟᱞᱟ ᱪᱮᱫ ᱪᱤᱠᱟᱹᱭᱮᱱᱟ? ᱢᱤᱫᱴᱟᱝ ᱠᱩᱲᱤ ᱞᱤᱧ ᱧᱟᱢ ᱠᱮᱫᱮᱭᱟ᱾ ᱢᱮᱛᱟ ᱫᱤᱭᱟᱹᱧ ᱩᱱᱤ ᱠᱩᱲᱤ ᱡᱟᱦᱟᱸ ᱞᱮᱠᱟ ᱛᱮᱜᱮ ᱯᱟᱴᱟᱣᱟᱹᱧ ᱢᱮ᱾ ᱯᱟᱹᱦᱤᱞ ᱫᱚ ᱛᱷᱚᱲᱟ ᱟᱥᱟᱱ ᱧᱚᱜ ᱛᱟᱦᱮᱸ ᱠᱟᱱᱟ, ᱱᱮᱛᱟᱨ ᱫᱚ ᱛᱷᱚᱲᱟ ᱦᱟᱨᱰ ᱧᱚᱜ ᱜᱮᱭᱟ ᱵᱟᱝ? ᱠᱩᱲᱤ ᱜᱤᱫᱽᱨᱟᱹ ᱦᱚᱸ ᱚᱱᱠᱟ ᱠᱚ ᱯᱷᱩᱴᱟᱹᱱᱤᱭᱟ, ᱚᱱᱠᱟ ᱠᱚ ᱜᱷᱚᱢᱚᱸᱰᱟ, ᱞᱟᱹᱭᱟ, ᱠᱚᱲᱟ ᱜᱤᱫᱽᱨᱟᱹ ᱵᱟᱭ ᱪᱚᱭ ᱠᱩᱥᱤᱭᱟᱢ᱾ ᱤᱱᱠᱟᱱ ᱮᱱᱠᱟᱱ ᱢᱟ ᱱᱚᱝᱠᱟ ᱯᱷᱮᱥᱚᱱ ᱵᱟᱞᱟ ᱢᱟ ᱵᱟᱭ ᱨᱚᱲᱟ᱾ ᱱᱮᱛᱟᱨ ᱫᱚ ᱚᱠᱚᱭᱟᱜ ᱚᱱᱟ ᱫᱷᱟᱲᱟ ᱠᱩᱴᱩᱢ ᱜᱟᱹᱰᱤ ᱢᱮᱱᱟᱜᱼᱟ, ᱩᱱᱤᱭᱟᱜ ᱨᱮᱜᱮ ᱦᱟᱹᱠᱤᱭᱟᱹ ᱥᱮᱱ ᱠᱟᱛᱮ ᱪᱚᱜᱷᱟ ᱜᱚᱫᱚᱜᱼᱟ᱾ ᱛᱚᱵᱮ ᱪᱚᱜᱷᱟ᱾ ᱟᱨᱦᱚᱸ ᱞᱟᱹᱭᱟᱢ ᱠᱟᱹᱱᱟᱹᱧ, ᱠᱚᱲᱟ ᱦᱚᱸ ᱠᱩᱲᱤ ᱠᱚ ᱫᱮᱡ ᱞᱮᱱᱠᱷᱟᱱ ᱚᱱᱠᱟ ᱠᱚ ᱪᱟᱞᱟᱣᱟ, ᱡᱟᱦᱟᱸ ᱴᱷᱮᱱ ᱥᱤᱫᱷᱟᱹᱭ ᱧᱟᱢ ᱠᱮᱫᱟ, ᱮᱠᱟᱞ ᱥᱯᱤᱰ, ᱟᱪᱠᱟ ᱪᱚᱦᱚᱸ ᱠᱟᱛᱮ ᱵᱨᱮᱠ᱾ ᱟᱫᱚ ᱠᱩᱲᱤᱭᱟᱜ ᱢᱚᱪᱟ ᱫᱚ ᱚᱠᱟᱨᱮ ᱪᱟᱞᱟᱜᱼᱟ? ᱱᱟᱰᱮ ᱵᱟᱝ ᱦᱤᱡᱩᱜᱼᱟ ᱱᱚᱝᱠᱟ ᱠᱟᱛᱮ ᱫᱚ᱾ ᱟᱫᱚ ᱪᱚ ᱤᱫᱤ ᱜᱮ, ᱟᱫᱚ ᱵᱚᱞᱮ ᱠᱩᱲᱤ ᱦᱚᱸ ᱵᱚᱞᱮ ᱵᱟᱦᱟᱱᱟ ᱞᱟᱜᱟ, ᱪᱤᱠᱟᱹᱭᱮᱫᱟᱢ ᱟᱪᱪᱷᱟ ᱨᱟᱠᱮᱥ? ᱟᱨ ᱱᱟᱰᱮ ᱫᱚ ᱪᱟᱞᱟᱜ ᱵᱟᱭ ᱪᱟᱞᱟᱜ ᱫᱮᱠᱷᱤ ᱪᱟᱸᱰᱮ ᱯᱷᱟᱴ ᱠᱟᱛᱮ ᱪᱚ ᱟᱫᱮ ᱜᱮ᱾ ᱟᱫᱚ ᱚᱱᱟ ᱜᱮ᱾ ᱟᱨ ᱮᱸᱜᱟ ᱱᱮᱛᱟᱨ ᱢᱟ ᱢᱮᱱ ᱦᱚᱸ, ᱱᱮ ᱦᱚᱲ ᱢᱮ ᱥᱟᱭᱠᱮᱞ ᱵᱟᱹᱱᱩᱜ ᱛᱟᱢ ᱭᱟ, ᱢᱤᱫ ᱫᱩᱣᱟᱹᱭᱟ, ᱚᱠᱟᱨᱮ ᱯᱟᱴᱟᱜᱼᱟ? ᱚᱱᱟᱛᱮ ᱩᱱᱤ ᱠᱩᱲᱤᱧ ᱢᱮᱛᱟ ᱫᱮᱭᱟ, ᱱᱩᱭᱤᱧ ᱢᱮᱛᱟ ᱫᱮᱭᱟ, ᱯᱟᱴᱟᱣᱟᱹᱧ ᱢᱮ, ᱟᱢ ᱫᱚᱢ ᱵᱟᱰᱟᱭᱟ, ᱠᱟᱛᱷᱟᱢ ᱵᱟᱰᱟᱭᱟ᱾ ᱱᱩᱭ ᱫᱚᱜᱽᱞᱟ ᱫᱚ ᱪᱮᱫ ᱮ ᱪᱤᱠᱟ ᱠᱮᱫᱟ? ᱯᱮᱲᱟ ᱚᱲᱟᱜ ᱠᱷᱚᱱ ᱪᱟᱭᱱᱟ ᱢᱮᱥᱤᱱ ᱫᱤᱯᱤᱞ ᱤᱫᱤ ᱠᱟᱛᱮ, ᱜᱟᱹᱰᱭᱟᱹ ᱨᱮ ᱥᱮᱠᱥᱚᱱ ᱡᱚᱲᱟᱣ ᱠᱟᱛᱮ, ᱩᱱᱤ ᱢᱟᱭ ᱫᱩᱲᱩᱵ ᱟᱠᱟᱱ ᱞᱟᱹᱰᱩ ᱫᱚᱠᱟᱱ ᱨᱮ, ᱫᱚᱜᱽᱞᱟ ᱢᱟᱭ ᱞᱟᱹᱭ ᱠᱟᱱᱟ, ᱪᱮᱫᱟᱜ ᱭᱟ ᱢᱮᱥᱤᱱ ᱛᱮᱫᱚ ᱯᱚᱪᱚᱨ ᱯᱟᱴᱟᱣ ᱠᱟᱛᱮ ᱪᱚᱴ ᱵᱚᱦᱚᱜ ᱠᱷᱚᱡ ᱫᱚ᱾ ᱟᱫᱚᱧ ᱢᱮᱛᱟᱭ ᱠᱟᱱᱟ, ᱟᱹᱞᱩ ᱠᱟᱱᱟ ᱥᱮ ᱵᱮᱸᱜᱟᱲ ᱠᱟᱱᱟ ᱭᱟ, ᱟᱢ ᱫᱚ ᱱᱚᱣᱟ ᱨᱮᱭᱟᱲ ᱫᱤᱱ ᱨᱮ ᱯᱟᱴᱟᱣ ᱠᱮᱫᱮᱭᱟ? ᱟᱫᱚᱧ ᱢᱮᱛᱟᱭ ᱫᱤᱧᱟ, ᱟᱢ ᱜᱮᱪᱚᱢ ᱢᱮᱛᱟᱫᱤᱧ ᱯᱟᱴᱟᱣ ᱮ᱾ ᱟᱫᱚ ᱫᱚᱜᱽᱞᱟ ᱦᱚᱸ ᱩᱱᱤ ᱫᱚ ᱦᱟᱨᱟᱭᱟ, ᱛᱤᱱᱟᱹᱜ ᱦᱟᱨᱟᱜᱼᱟ? ᱦᱮᱸ? ᱤᱱᱟᱹ ᱛᱟᱭᱚᱢ ᱢᱮᱛᱟ ᱫᱮᱭᱟ, ᱟᱢ ᱫᱚ ᱥᱮᱨᱮᱧ ᱠᱚ ᱥᱮᱨᱮᱧᱟᱭ ᱢᱮ, ᱥᱟᱭᱨᱤᱭᱟᱭ ᱢᱮ, ᱠᱩᱫᱩᱢᱟᱭ ᱢᱮ᱾ ᱮᱠᱟᱞ ᱱᱩᱭ ᱦᱚᱸ, ᱦᱮᱸ, ᱥᱮᱨᱮᱧᱟᱹᱧ, ᱦᱮᱸ, ᱥᱮᱨᱮᱧᱟ, ᱦᱮᱸ, ᱥᱮᱨᱮᱧ ᱛᱮ, ᱥᱮᱨᱮᱧ ᱛᱮᱧ ᱯᱟᱴᱟᱣᱮᱭᱟ᱾ ᱮᱠᱟᱞ ᱛᱮ ᱥᱮᱨᱮᱧᱟᱭ ᱠᱟᱱᱟ᱾ ᱚᱱᱟ ᱪᱚᱨᱚᱠ ᱪᱤᱠᱟᱹᱲ ᱵᱟᱞᱟᱭ ᱫᱤᱥᱟᱹ ᱟᱠᱟᱫ, ᱥᱚᱞᱢᱟ ᱫᱤᱫᱤ ᱵᱟᱞᱟ᱾ ᱮᱠᱟᱞ ᱥᱚᱞᱢᱟ ᱫᱤᱫᱤ ᱵᱟᱞᱟᱭ ᱥᱮᱨᱮᱧ ᱮᱦᱚᱵ ᱠᱟᱱᱟ᱾ ᱟᱢᱮᱢ ᱜᱟᱹᱥᱤᱡᱟ ᱥᱚᱞᱢᱟ, ᱤᱧᱮᱢ ᱡᱚᱥᱮᱧᱟ᱾ ᱟᱢᱮᱢ ᱜᱟᱹᱥᱤᱡᱟ ᱥᱚᱞᱢᱟ, ᱤᱧᱮᱢ ᱡᱚᱥᱮᱧᱟ᱾ ᱥᱤᱢ ᱡᱤᱞᱤᱧ ᱨᱟᱥᱮᱭᱟᱢᱟ, ᱠᱩᱴᱤ ᱠᱩᱴᱤᱧ ᱵᱟᱪᱷᱟᱣᱟᱢᱟ᱾ ᱯᱟᱴᱨᱟ ᱛᱟᱢᱟ ᱦᱟᱜ ᱫᱚᱜᱞᱟ᱾ ᱛᱤᱨᱩ ᱠᱚᱰᱷᱟ ᱠᱩᱰᱷᱩ ᱠᱟᱰᱷᱟ ᱠᱩᱰᱷᱩ ᱵᱮᱰᱚᱱ ᱛᱮᱜᱮ᱾ ᱠᱟᱰᱷᱟ ᱠᱩᱰᱷᱩ, ᱠᱟᱰᱷᱟ ᱠᱩᱰᱷᱩ᱾ ᱚᱸᱰᱮ ᱱᱩᱭ ᱥᱟᱞᱟ ᱟᱢᱮᱢ ᱜᱟᱹᱥᱤᱡᱟ ᱥᱚᱞᱢᱟ, ᱜᱟᱹᱥᱤᱡ ᱛᱮ ᱯᱟᱴᱟ ᱛᱟᱢᱟ᱾ ᱨᱟᱸᱜᱟᱣ ᱦᱚᱪᱚ ᱫᱤᱧᱟ᱾ ᱤᱱᱟᱹ ᱛᱟᱭᱚᱢ ᱢᱮᱛᱟᱭ ᱠᱟᱱᱟ, "ᱢᱚᱡᱟ ᱥᱮᱨᱮᱧ ᱢᱮ, ᱥᱟᱱᱛᱟᱞᱤ ᱥᱮᱨᱮᱧ, ᱢᱚᱡᱟ ᱥᱮᱨᱮᱧ ᱢᱮ᱾" ᱟᱫᱚᱭ ᱢᱮᱱᱫᱟ, "ᱠᱩᱱᱟᱹᱢᱤ ᱵᱟᱞᱟᱧ ᱵᱟᱰᱟᱭᱟ, ᱠᱩᱱᱟᱹᱢᱤ᱾ ᱦᱮᱸ, ᱢᱟ ᱥᱮᱨᱮᱧ ᱢᱮ ᱠᱩᱱᱟᱹᱢᱤ ᱵᱟᱞᱟ᱾" ᱮᱠᱟᱞᱮ ᱮᱦᱚᱵ ᱠᱟᱱᱟ, "ᱮ ᱠᱩᱱᱟᱹᱢᱤᱢ ᱤᱡ ᱤᱡ ᱠᱟᱱᱟ, ᱤᱧᱟᱹᱜ ᱫᱮᱭᱟ ᱨᱮᱢ ᱡᱤᱠᱤᱡ ᱠᱟᱱᱟ᱾ ᱮ ᱠᱩᱱᱟᱹᱢᱤᱢ ᱤᱡ ᱤᱡ ᱠᱟᱱᱟ, ᱤᱧᱟᱹᱜ ᱫᱮᱭᱟ ᱨᱮᱢ ᱡᱤᱠᱤᱡ ᱠᱟᱱᱟ, ᱦᱤᱨᱠᱟᱹ ᱜᱮ ᱥᱚ ᱠᱟᱱ ᱛᱟᱢ᱾" ᱯᱟᱴᱨᱟᱭ ᱱᱟᱦᱟᱜ, ᱚᱱᱟ ᱥᱚ ᱠᱟᱱ ᱛᱟᱢ, ᱚᱱᱟ ᱠᱟᱛᱷᱟ ᱛᱮ ᱯᱟᱴᱨᱟ᱾ ᱥᱟᱞᱟ ᱫᱚ ᱟᱭᱟ, ᱚᱱᱟ ᱤᱧ ᱱᱤᱝᱠᱟ ᱜᱤᱧ ᱵᱟᱲᱟᱭ ᱠᱷᱟᱡ ᱫᱚ ᱪᱮᱫ ᱞᱮᱠᱟᱧ ᱥᱮᱨᱮᱧᱟ? ᱟᱪᱪᱷᱟ᱾ ᱤᱱᱟᱹ ᱛᱟᱭᱚᱢ ᱢᱮᱛᱟ ᱫᱮᱭᱟ, "ᱟᱨ ᱢᱤᱫ ᱫᱚᱢ ᱪᱟᱱᱥ, ᱟᱨ ᱢᱤᱫ ᱫᱚᱢ ᱪᱟᱱᱥ᱾" ᱮᱠᱟᱞᱛᱮ ᱦᱤᱱᱫᱤ ᱛᱮ ᱥᱮᱨᱮᱧᱟ, ᱦᱤᱱᱫᱤ ᱛᱮ, ᱥᱮ ᱥᱟᱱᱛᱷᱟᱞᱤ ᱛᱮ ᱯᱟᱥᱮ ᱱᱮᱛᱟᱨ ᱤᱝᱞᱤᱥ ᱢᱤᱰᱤᱭᱟᱢ ᱨᱮ ᱠᱩᱲᱤ ᱠᱚ ᱯᱟᱲᱦᱟᱜ ᱠᱟᱱᱟ, ᱥᱟᱱᱛᱷᱟᱞᱤ ᱨᱚᱲ ᱠᱚ ᱦᱤᱲᱤᱧ ᱠᱟᱜ ᱠᱟᱱᱟ᱾ ᱟᱫᱚ ᱤᱝᱞᱤᱥ, ᱦᱤᱱᱫᱤ ᱛᱮ ᱥᱮᱨᱮᱧ ᱮᱦᱚᱵ ᱠᱟᱱᱟ᱾ ᱦᱮᱸ, ᱦᱤᱱᱫᱤ ᱛᱮ ᱥᱮᱨᱮᱧ ᱢᱮ᱾ ᱥᱮᱨᱮᱧ ᱫᱟ ᱪᱮᱫ? ᱥᱩᱠᱨᱤᱭᱟ, ᱥᱩᱠᱨᱤᱭᱟ, ᱵᱟᱨᱭᱟ ᱯᱮᱭᱟ ᱦᱚᱯᱚᱱᱤᱭᱟ᱾ ᱥᱩᱠᱨᱤᱭᱟ, ᱥᱩᱠᱨᱤᱭᱟ, ᱵᱟᱨᱭᱟ ᱯᱮᱭᱟ ᱦᱚᱯᱚᱱᱤᱭᱟ᱾ ᱩᱠᱩᱨ ᱠᱚᱭᱟ, ᱯᱟᱹᱴᱷᱤ ᱫᱚᱭᱟ, ᱜᱚᱡᱚᱜ ᱠᱟᱱᱟ ᱠᱩᱰᱩ ᱫᱚᱭᱟ᱾ ᱫᱚᱜᱞᱟ ᱵᱟᱢ ᱨᱟᱸᱜᱟ ᱪᱷᱟ᱾ ᱟᱫᱚ ᱵᱟᱠᱷᱟᱡ ᱫᱚ ᱵᱟᱠᱷᱟᱡ ᱫᱚ, ᱦᱮᱸ? ᱥᱟᱞᱟ ᱩᱱᱟᱹᱜ ᱢᱟᱨᱟᱝ ᱰᱟᱹᱝᱨᱤ ᱵᱟᱵᱟ ᱦᱚᱲ ᱠᱟᱛᱮ ᱵᱚᱞᱮ᱾ ᱛᱟᱭᱚᱢ ᱛᱮ ᱪᱟᱞᱟᱣ ᱱᱟᱹᱧ ᱤᱧ ᱥᱤᱫᱷᱟᱹ ᱵᱚᱞᱮ ᱪᱮᱫ ᱨᱟᱫᱟ ᱠᱟᱛᱮ ᱥᱮᱨᱮᱧ ᱟᱫᱮᱭᱟ ᱤᱧ ᱦᱚᱸ᱾ ᱥᱮᱨᱮᱧ ᱤᱧ ᱮᱦᱚᱵ ᱱᱟ᱾ ᱦᱟᱹᱨᱭᱟᱹᱲ ᱜᱮ ᱜᱷᱟᱥ, ᱦᱟᱹᱨᱭᱟᱹᱲ ᱜᱮ ᱜᱷᱟᱥ, ᱟᱢᱟᱜ ᱤᱡ ᱧᱮᱞᱛᱮ ᱥᱩᱠᱨᱤ ᱠᱚ ᱰᱷᱟᱥ᱾ ᱥᱟᱞᱟ ᱤᱱᱟᱹ ᱥᱟᱞᱟ᱾ ᱚᱠᱚᱭ ᱡᱟᱹᱱᱤ ᱚᱠᱟᱨᱮ ᱰᱷᱟᱥᱟ ᱤᱧ ᱜᱮᱭᱟ ᱢᱟᱱᱮ᱾ ᱦᱮᱡ ᱞᱮᱱᱟ, ᱥᱮᱸᱰᱮᱞ ᱮ ᱛᱩᱫ ᱠᱮᱫᱟ, ᱞᱮᱱᱟ ᱞᱩᱛᱩᱨ ᱠᱷᱟᱹᱯᱟᱹ ᱪᱚᱢ ᱫᱟᱞ ᱠᱮᱫᱤᱧ, ᱵᱮᱰᱚ ᱰᱟᱜ ᱜᱮ ᱰᱷᱟᱥ ᱰᱷᱟᱥ ᱛᱮᱧ ᱪᱟᱞᱟᱣ ᱱᱟ ᱤᱧ᱾ ᱟᱨᱮ ᱵᱟᱵᱟ ᱨᱮ ᱵᱟᱵᱟ᱾ ᱟᱪᱪᱷᱟ, ᱴᱷᱤᱠ ᱜᱮᱭᱟ᱾ ᱟᱞᱟᱝ ᱟᱪᱪᱷᱟ, ᱢᱟ ᱞᱟᱹᱭ ᱢᱮ᱾ ᱪᱟᱞᱟᱜ ᱟᱞᱟᱝ, ᱢᱮᱞᱟ ᱞᱟᱝ ᱪᱟᱞᱟᱜ ᱟᱨᱦᱚᱸ᱾ ᱪᱟᱞᱟᱜ ᱟᱞᱟᱝ᱾ ᱠᱩᱲᱤ ᱞᱟᱝ ᱯᱟᱴᱟᱣ ᱠᱚᱣᱟ᱾ ᱯᱟᱴᱟᱣ ᱠᱚᱣᱟ ᱞᱟᱝ᱾ ᱟᱞᱚᱢ ᱥᱟᱠᱷᱟᱣ ᱠᱚᱣᱟ, ᱱᱩᱭ ᱫᱚ ᱜᱚᱞᱦᱟ ᱫᱚ᱾ ᱪᱮᱫ ᱮᱢ ᱢᱮᱱᱟ? ᱞᱟᱹᱭᱟᱢ ᱠᱟᱱᱟ, ᱜᱟᱹᱰᱤ ᱵᱟᱹᱱᱩᱜ ᱛᱟᱞᱟᱝᱟ, ᱡᱟᱦᱟᱸᱭᱟᱜ ᱜᱟᱹᱰᱤ ᱞᱟᱝ ᱧᱟᱢᱟ᱾ ᱦᱮᱸ? ᱡᱟᱦᱟᱸᱭᱟᱜ ᱜᱟᱹᱰᱤ ᱞᱟᱝ ᱧᱟᱢᱟ᱾ ᱵᱨᱮᱠ ᱟᱞᱟᱝ ᱪᱟᱠᱟ᱾ ᱟᱨᱮ ᱵᱟᱵᱟ᱾ ᱢᱤᱫ ᱫᱤᱱ ᱠᱩᱲᱤ ᱠᱩᱢᱵᱽᱲᱩᱭ ᱤᱫᱤ ᱠᱟᱫᱤᱧᱟ, ᱠᱩᱲᱤ ᱠᱩᱢᱵᱽᱲᱩ ᱢᱤᱛᱟᱹᱧ ᱠᱟᱱᱟ, ᱪᱮᱫ? ᱯᱟᱴᱟᱣ ᱠᱟᱫᱤᱧ, ᱫᱮᱞᱟ ᱰᱮᱴ ᱠᱟᱫᱟ, ᱧᱤᱫᱟᱹ ᱞᱤᱧ ᱪᱟᱞᱟᱣ ᱠᱟᱱᱟ᱾ ᱧᱤᱫᱟᱹ ᱞᱤᱧ ᱪᱟᱞᱟᱣ ᱠᱟᱱᱟ, ᱱᱩᱭ ᱢᱤᱫ ᱦᱚᱲ ᱵᱚᱱ ᱵᱚᱞᱚᱭᱮᱱ᱾ ᱵᱚᱞᱚᱭᱮᱱᱟ, ᱤᱧ ᱫᱚ ᱥᱤᱢᱟᱹ ᱨᱮ ᱫᱩᱲᱩᱵ ᱦᱚᱴᱚ ᱠᱟᱫᱤᱧᱟ᱾ ᱥᱤᱢᱟᱹ ᱨᱮ ᱫᱩᱲᱩᱵ ᱦᱚᱴᱚ ᱠᱟᱫᱤᱧᱟ, ᱢᱤᱫᱴᱟᱝ ᱠᱷᱤᱡᱩᱨ ᱫᱟᱨᱮ ᱱᱚᱣᱟ ᱥᱟᱨᱮ ᱤᱧ ᱫᱩᱲᱩᱵ ᱟᱠᱟᱱᱟ, ᱦᱚᱨ ᱟᱲᱮ ᱠᱟᱱᱟ ᱛᱮ᱾ ᱛᱟᱞᱟ ᱧᱤᱫᱟᱹ ᱫᱚ ᱚᱠᱚᱭ ᱦᱤᱡᱩᱜᱼᱟ? ᱱᱩᱭᱮ ᱵᱚᱞᱚᱭᱮᱱᱟ᱾ ᱪᱤᱞᱤ ᱢᱤᱫᱴᱮᱱ, ᱵᱟᱝ ᱫᱚ ᱟᱡ ᱞᱟᱹᱴᱩ ᱜᱚ ᱠᱟᱱᱟ ᱥᱮ ᱪᱤᱞᱤ ᱠᱟᱱᱟ, ᱩᱱᱤ ᱩᱰᱩᱠᱮᱱ, ᱚᱠᱟ ᱞᱮᱠᱟᱱ ᱨᱟᱪᱟ ᱛᱮ ᱩᱰᱩᱠ ᱠᱟᱱᱟ᱾ ᱵᱟᱝ ᱫᱚ ᱵᱤᱫᱷᱣᱟᱹ ᱫᱚ ᱠᱷᱤᱡᱩᱨ ᱫᱟᱨᱮ ᱟᱨ ᱤᱧ ᱫᱚ ᱢᱤᱫ ᱜᱮᱞᱤᱧ ᱧᱮᱞᱚᱜ ᱠᱟᱱ, ᱪᱮᱫᱟᱜ ᱭᱟ ᱪᱚᱴ ᱵᱚᱦᱚᱜ ᱠᱷᱚᱱ ᱫᱚ ᱨᱟᱪᱟ ᱛᱮ ᱤᱫᱤᱧᱟ ᱤᱧ ᱫᱚ᱾ ᱵᱤᱫᱷᱣᱟᱹ ᱵᱩᱲᱦᱤ ᱫᱚ ᱴᱨᱚᱪ ᱠᱟᱛᱮ ᱵᱟᱢ ᱦᱤᱡᱩᱜᱼᱟ? ᱦᱮᱸ? ᱮᱭᱟ, ᱟᱹᱰᱩ ᱡᱚᱢ ᱫᱚ ᱴᱨᱚᱪ ᱠᱟᱛᱮ ᱠᱚ ᱪᱟᱞᱟᱜᱼᱟ᱾ ᱵᱩᱜᱤ ᱛᱮᱢ ᱫᱩᱲᱩᱵ ᱠᱟᱱ ᱚᱱᱟ᱾ ᱤᱱᱟᱹ ᱛᱟᱭᱚᱢ ᱠᱚᱫᱚ ᱵᱟᱹᱧ ᱫᱩᱲᱩᱵᱚᱜᱼᱟ ᱱᱚᱰᱮ᱾ ᱱᱚᱰᱮ ᱵᱟᱹᱧ ᱫᱩᱲᱩᱵᱚᱜᱼᱟ᱾ ᱪᱮᱫᱟᱜ ᱵᱤᱱᱟᱹ ᱨᱤᱢᱤᱞ ᱛᱮ ᱫᱟᱜ ᱫᱟᱜ ᱤᱧᱟᱹᱜ ᱵᱚᱦᱚᱜ ᱨᱮ? ᱦᱮᱸ? ᱪᱮᱫᱟᱜ ᱫᱟᱜᱟ? ᱜᱚᱲᱟ ᱥᱮᱫ ᱤᱧ ᱵᱚᱞᱚᱭᱮᱱᱟ, ᱜᱚᱲᱟ ᱥᱮᱫ ᱤᱧ ᱵᱚᱞᱚᱭᱮᱱᱟ᱾ ᱵᱤᱫᱷᱣᱟᱹ ᱢᱟ ᱢᱤᱫᱴᱮᱡ ᱜᱟᱹᱭ ᱦᱚᱯᱚᱱ ᱟᱠᱟᱱ ᱛᱟᱦᱮᱸᱫ, ᱢᱤᱦᱩ ᱢᱟ ᱩᱱᱤ ᱢᱟ ᱟᱫ ᱟᱠᱟᱫᱮ ᱛᱟᱦᱮᱸᱫ ᱟᱡ ᱜᱚᱜᱚ ᱢᱟ᱾ ᱪᱮᱫ ᱱᱩᱭᱮ ᱥᱟᱵ ᱦᱚᱪᱚ ᱠᱮᱫ ᱞᱤᱧᱟ, ᱞᱟᱹᱭᱟᱢ ᱠᱟᱹᱱᱟᱹᱧ, ᱱᱩᱭᱮ ᱫᱟᱹᱲ ᱠᱮᱫᱟ, ᱤᱧ ᱠᱚ ᱥᱟᱵ ᱠᱤᱫᱤᱧᱟ ᱧᱤᱫᱟᱹ 2 ᱵᱟᱡᱮ ᱞᱮᱠᱟ ᱥᱟᱵ ᱠᱤᱫᱤᱧᱟ ᱠᱚ᱾ ᱟᱨ ᱠᱩᱢᱵᱽᱲᱩ ᱢᱟ ᱥᱟᱹᱡᱟᱹᱭ ᱵᱟᱲᱟᱭ ᱜᱮᱭᱟ, ᱪᱮᱫ ᱠᱚ ᱥᱟᱹᱡᱟᱹᱭ ᱠᱤᱫᱤᱧᱟ, ᱠᱤᱪᱨᱤᱡ ᱠᱚ ᱛᱩᱫ ᱪᱟᱵᱟ, ᱡᱚᱛᱚ ᱥᱟᱱᱟᱢ ᱠᱤᱪᱨᱤᱡ ᱠᱚ ᱛᱩᱫ ᱪᱟᱵᱟ ᱠᱤᱫᱤᱧᱟ᱾ ᱟᱨ ᱠᱷᱩᱱᱴᱤ ᱨᱮ ᱚᱱᱟ ᱵᱤᱡᱽᱞᱤ ᱠᱷᱩᱱᱴᱤ ᱠᱚ ᱛᱚᱞ ᱠᱟᱫᱤᱧᱟ ᱧᱩᱛ ᱨᱮ, ᱛᱤ ᱦᱚᱸᱠᱚ ᱛᱚᱞ ᱠᱟᱫᱤᱧᱟ, ᱡᱟᱸᱜᱟ ᱦᱚᱸᱠᱚ ᱛᱚᱞ ᱠᱟᱫᱤᱧᱟ᱾ ᱪᱮᱫ ᱠᱚ ᱛᱚᱞ ᱠᱟᱫᱤᱧᱟ ᱛᱮ ᱞᱟᱹᱭ ᱵᱟᱝ, ᱟᱨ ᱵᱤᱫᱷᱣᱟᱹ ᱩᱱᱤ ᱢᱤᱦᱩ ᱦᱚᱸ ᱟᱡ ᱜᱚᱜᱚᱢ ᱥᱮᱸᱫᱽᱨᱟᱭᱮᱫᱮ ᱠᱟᱱ ᱱᱩᱭ ᱞᱟᱹᱜᱤᱫ᱾ ᱞᱟᱹᱭᱟᱢ ᱠᱟᱱᱟ, ᱚᱠᱟ ᱚᱠᱟᱛᱮ ᱥᱮᱸᱫᱽᱨᱟ ᱥᱮᱸᱫᱽᱨᱟ ᱛᱮ ᱦᱮᱡ ᱮᱱᱟ, ᱞᱟᱹᱭᱟᱢ ᱠᱟᱱᱟ, ᱢᱟᱭᱟ ᱤᱧᱮᱢ, ᱢᱟᱱᱮ ᱤᱧᱮᱢ ᱧᱟᱢ ᱟᱠᱟᱫᱤᱧᱟ᱾ ᱢᱟ ᱪᱤᱠᱟᱹ ᱞᱟᱜᱟᱭᱟᱹᱧ? ᱚᱱᱟ ᱜᱟᱹᱭ ᱠᱚ ᱠᱷᱩᱱᱴᱟᱹᱣᱮᱫ ᱠᱚ, ᱚᱱᱟ ᱜᱟᱹᱭ ᱠᱷᱩᱱᱴᱟᱹᱣ ᱴᱷᱮᱡ ᱠᱚ ᱛᱚᱞ ᱠᱟᱫᱮᱭᱟ᱾ ᱥᱟᱞᱟ ᱩᱱᱤ ᱢᱟ ᱟᱝᱜᱽᱨᱚᱵ ᱠᱚ ᱛᱩᱫ ᱪᱟᱵᱟ ᱟᱠᱟᱫ ᱛᱟᱭ᱾ ᱩᱱᱤ ᱢᱤᱦᱩ ᱫᱚ ᱦᱮᱡ ᱮᱱᱟ, ᱚᱢᱵᱮ, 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 ᱵᱟᱹᱲᱤᱭᱟᱹ ᱭᱟᱢ ᱵᱷᱤᱲᱟᱹᱣ᱾ ᱩᱱᱤ ᱢᱤᱦᱩ ᱦᱚᱯᱚᱱ ᱢᱟ ᱵᱟᱹᱲᱤᱭᱟᱹᱢ ᱵᱷᱤᱲᱟᱹᱣ ᱟᱠᱟᱫ᱾ ᱥᱟᱞᱟ ᱠᱟᱱᱟ᱾ ᱪᱮᱫ ᱭᱟ ᱞᱮ ᱢᱟ ᱵᱤᱫᱷᱣᱟ ᱫᱚ ᱢᱤᱦᱩ, ᱨᱚᱜᱽᱞᱟ ᱢᱤᱦᱩ ᱫᱚ ᱵᱮᱡᱟᱭᱟ ᱟᱢ ᱜᱚᱜᱚ ᱟᱨ ᱦᱚᱲ ᱫᱚ ᱵᱟᱢ ᱧᱮᱞ ᱴᱷᱤᱠᱟᱹ ᱠᱚ᱾ ᱥᱟᱞᱟ ᱮᱱᱟ᱾ ᱥᱟᱞᱟ ᱩᱱᱟᱹᱜ ᱧᱩᱛ ᱨᱮᱫᱚ ᱧᱮᱞ ᱴᱷᱤᱠ ᱢᱮᱭᱟ, ᱤᱧ ᱜᱚᱜᱚ ᱠᱟᱱ ᱜᱮᱭᱟᱭ᱾ ᱪᱚᱞᱚ ᱴᱷᱤᱠ ᱜᱮᱭᱟ, ᱪᱟᱞᱟᱜ ᱟᱞᱟᱝ᱾ ᱮᱭᱟ, ᱠᱤᱪᱨᱤᱡ ᱠᱚ ᱥᱟᱯᱷᱟᱭ ᱦᱩᱭᱩᱜ ᱛᱟᱞᱟᱝᱟ᱾ ᱟᱨᱦᱚᱸ ᱞᱟᱝ ᱪᱟᱞᱟᱜ ᱛᱟᱵᱚᱱᱟ᱾ ᱪᱚᱞᱚ, ᱴᱷᱤᱠ ᱜᱮᱭᱟ᱾ ᱪᱚᱞᱚ, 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 ᱪᱚᱞᱚ᱾ ᱦᱳᱭ, ᱪᱚᱞᱚ᱾